ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱛᱮᱦᱮᱧ ᱫᱚ ᱦᱩᱭᱩᱜ ᱠᱟᱱᱟ ᱫᱤᱫᱤᱭᱟᱜ ᱨᱤᱥᱮᱯᱥᱚᱱ᱾ ᱦᱚᱞᱟ ᱪᱟᱞᱟᱣ ᱞᱮᱱᱟᱞᱮ ᱞᱩᱝᱛᱤ ᱵᱟᱨᱮᱛ, ᱢᱮᱱᱠᱷᱟᱱ ᱤᱧᱟᱹᱜ ᱯᱷᱳᱱ ᱨᱮᱱᱟᱜ ᱥᱴᱳᱨᱮᱡᱽ ᱯᱞᱟᱥ ᱤᱧᱟᱹᱜ ᱦᱚᱲᱢᱚ ᱨᱮᱱᱟᱜ ᱦᱟᱞᱚᱛ ᱠᱷᱩᱵ ᱮᱠᱴᱟ ᱵᱷᱟᱜᱮ ᱵᱟᱝ ᱛᱟᱦᱮᱸ ᱠᱟᱱᱟ᱾ ᱚᱱᱟ ᱦᱚᱛᱮᱡ ᱛᱮ ᱵᱷᱤᱰᱤᱭᱳ ᱵᱟᱹᱧ ᱟᱯᱞᱳᱰ ᱫᱟᱲᱮ ᱠᱟᱫᱟ, ᱥᱮ ᱚᱱᱟ ᱨᱮᱱᱟᱜ ᱠᱳᱱᱳ ᱵᱷᱞᱚᱜ ᱵᱷᱤᱰᱤᱭᱳ ᱵᱟᱹᱧ ᱠᱚᱨᱟᱣ ᱠᱟᱫᱟᱹᱧ᱾ ᱢᱟᱱᱮ ᱦᱚᱞᱟ ᱮᱢᱚᱱ ᱚᱵᱚᱥᱛᱷᱟ ᱦᱩᱭᱮᱱ ᱛᱟᱞᱮᱭᱟ ᱠᱟᱹᱢᱤ ᱠᱟᱹᱢᱤ ᱛᱮ, ᱛᱟᱨᱯᱚᱨ ᱟᱨᱚ ᱦᱟᱱᱟ ᱱᱚᱣᱟ ᱛᱮ ᱟᱨ ᱡᱟᱹᱯᱤᱫ ᱥᱟᱱᱟ, ᱛᱚ ᱡᱮ ᱵᱷᱞᱚᱜ ᱠᱚᱨᱟᱣ ᱨᱮᱱᱟᱜ ᱡᱟᱦᱟᱸ ᱮᱱᱟᱨᱡᱤ, ᱚᱱᱟᱜᱮ ᱪᱟᱵᱟ ᱩᱛᱟᱹᱨ ᱞᱮᱱᱟ᱾ ᱛᱚ ᱡᱟᱠ ᱜᱮ, ᱤᱧᱟᱹᱜ ᱨᱚᱲ ᱟᱸᱡᱚᱢ ᱛᱮᱜᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱚᱵᱚᱥᱛᱷᱟ ᱦᱩᱭ ᱠᱟᱱ ᱛᱤᱧᱟᱹ ᱤᱧᱟᱹᱜ ᱦᱚᱴᱚᱜ ᱨᱮᱱᱟᱜ᱾ ᱟᱨ ᱦᱮᱸ, ᱯᱨᱚᱪᱩᱨ ᱥᱮᱨᱮᱧ ᱦᱩᱭ ᱠᱟᱱᱟ᱾ ᱥᱮᱨᱮᱧ ᱠᱷᱚᱱᱟᱜ ᱢᱚᱱᱮ ᱦᱚᱭ ᱪᱮᱫ ᱪᱟᱣ ᱵᱟᱹᱲᱛᱤ ᱦᱩᱭ ᱠᱟᱱᱟ᱾ ᱛᱚ ᱚᱱᱟ ᱦᱚᱛᱮᱡ ᱛᱮ ᱦᱚᱴᱚᱜ ᱨᱮᱱᱟᱜ ᱱᱚᱝᱠᱟ ᱚᱵᱚᱥᱛᱷᱟ ᱛᱤᱧ᱾ ᱟᱨ ᱪᱮᱫ ᱠᱚ ᱞᱟᱹᱭᱟᱠᱚ, ᱛᱮᱦᱮᱧ ᱥᱮᱛᱟᱜ ᱠᱷᱚᱱᱟᱜ ᱫᱚ ᱛᱮᱦᱮᱧ ᱫᱚ ᱩᱱᱟᱹᱜ ᱫᱚ ᱠᱟᱹᱢᱤ ᱵᱟᱝ ᱛᱟᱦᱮᱸ ᱠᱟᱱᱟ, ᱜᱮᱡ ᱜᱩᱨᱤᱡ ᱠᱚᱦᱚᱸ ᱵᱟᱝ ᱦᱩᱭ ᱠᱟᱱᱟ᱾ ᱟᱨ ᱥᱮᱛᱟᱜ ᱨᱮ ᱤᱧᱟᱹᱜ ᱨᱚᱲ ᱟᱨᱦᱚᱸ ᱰᱷᱮᱨ ᱜᱩᱢᱨᱩ ᱛᱟᱦᱮᱸ ᱠᱟᱱᱟ᱾ ᱛᱚ ᱱᱤᱛᱚᱜ ᱛᱚᱵᱩ ᱦᱚᱸ ᱠᱟᱹᱴᱤᱡ ᱟᱸᱡᱚᱢᱚᱜ ᱠᱟᱱ ᱛᱤᱧᱟᱹ, ᱛᱚᱠᱷᱚᱱ ᱢᱟᱛᱚ ᱪᱮᱫ ᱚᱱᱠᱟᱧ ᱨᱚᱲᱮᱫ ᱛᱟᱦᱮᱸᱧ᱾ ᱛᱚ ᱪᱚᱞᱚ ᱛᱟᱦᱚᱞᱮ ᱟᱯᱮ ᱵᱷᱤᱰᱤᱭᱳ ᱠᱚᱱᱴᱤᱱᱤᱭᱩ ᱛᱟᱦᱮᱱ ᱯᱮ, ᱧᱮᱞ ᱯᱮ ᱨᱤᱥᱮᱯᱥᱚᱱ ᱪᱮᱫ ᱠᱚ ᱦᱩᱭᱩᱜ ᱠᱟᱱᱟ ᱵᱟᱝ ᱦᱩᱭᱩᱜ ᱠᱟᱱᱟ ᱢᱮᱱᱛᱮ᱾ ᱢᱤᱫᱴᱟᱝ ᱜᱷᱚᱴᱚᱱᱟ, ᱢᱟᱱᱮ ᱟᱞᱮ ᱡᱟᱦᱟᱸ ᱯᱮᱱᱰᱮᱞ ᱞᱮ ᱠᱚᱨᱟᱣ ᱠᱟᱫᱟᱞᱮ, ᱴᱷᱤᱠ ᱜᱮᱭᱟ, ᱵᱟᱝ ᱵᱟᱹᱲᱤᱡᱼᱟ ᱚᱱᱟ ᱫᱚ, ᱠᱤᱱᱛᱩ ᱱᱚᱣᱟ ᱯᱮᱱᱰᱮᱞ ᱨᱮ ᱡᱟᱦᱟᱸᱭ ᱠᱟᱹᱢᱤᱭ ᱫᱟᱠᱚ, ᱢᱟᱱᱮ ᱪᱮᱫ, ᱢᱟᱱᱮ ᱡᱚᱛᱚ ᱠᱤᱪᱷᱩ ᱞᱟᱹᱭ ᱦᱩᱭᱩᱜ ᱠᱟᱱᱟ ᱡᱮ ᱢᱟ ᱛᱟᱲᱟᱛᱟᱲᱤ ᱯᱮ, ᱱᱚᱝᱠᱟᱭ ᱯᱮ, ᱚᱱᱠᱟᱭ ᱯᱮ᱾ ᱫᱤᱭᱮᱯᱚᱨ ᱢᱮᱱ ᱠᱟᱛᱮ ᱦᱚᱸ ᱟᱹᱰᱤ ᱜᱚᱨᱦᱚ ᱴᱷᱮᱞᱟ, ᱚᱱᱮ ᱚᱱᱠᱟ ᱢᱤᱫᱴᱮᱱ ᱵᱮᱯᱟᱨ᱾ ᱱᱚᱣᱟ ᱫᱚ ᱤᱧ ᱫᱚ ᱵᱟᱹᱧ ᱞᱟᱹᱭᱫᱟᱹᱧ, ᱢᱟ ᱛᱟᱠᱚ ᱠᱚ ᱞᱟᱹᱭ ᱫᱟᱠᱚ᱾ ᱛᱚ ᱛᱮᱦᱮᱧ ᱫᱤᱫᱤᱭᱟᱜ ᱨᱤᱥᱮᱯᱥᱚᱱ, ᱮᱠᱷᱚᱱ ᱚᱵᱫᱤ ᱥᱴᱮᱡᱽ ᱵᱟᱠᱚ ᱠᱚᱢᱯᱞᱤᱴ ᱠᱟᱫᱟ ᱠᱚ, ᱟᱨ ᱚᱞᱨᱮᱰᱤ ᱜᱮᱥᱴ ᱠᱚ ᱦᱤᱡᱩᱜ ᱠᱚ ᱮᱦᱚᱵ ᱠᱟᱫᱟ ᱠᱚ᱾ ᱛᱚ ᱚᱱᱮ ᱚᱱᱠᱟ ᱜᱮ ᱟᱨᱠᱤ, ᱫᱮᱭᱟ, ᱚᱱᱟ ᱠᱚᱫᱚ ᱯᱚᱨᱮᱨ ᱠᱟᱛᱷᱟ᱾ ᱛᱚ ᱫᱟᱫᱟ ᱱᱤᱭᱟᱹ ᱱᱤᱛᱚᱜ ᱪᱟᱞᱟᱜ ᱠᱟᱱᱟᱞᱤᱧ ᱢᱤᱫᱴᱟᱝ ᱵᱷᱟᱭ ᱴᱷᱮᱱ, ᱯᱷᱮᱱ ᱥᱚᱨᱴ ᱟᱠᱟᱱᱟ, ᱥᱴᱮᱱᱰ ᱯᱷᱮᱱ ᱟᱹᱜᱩ᱾ ᱫᱟᱫᱟ, ᱢᱟ ᱞᱟᱹᱭ ᱢᱮ, ᱟᱢ ᱫᱤᱫᱤᱭᱟᱜ ᱵᱟᱯᱞᱟ ᱨᱮ ᱟᱢᱟᱜ ᱮᱠᱥᱯᱤᱨᱤᱭᱮᱱᱥ ᱞᱟᱹᱭ ᱛᱟᱢ ᱥᱮ ᱠᱟᱹᱴᱤᱡ ᱠᱷᱟᱴᱚ ᱢᱟᱪᱷᱟᱛᱮ᱾ ᱪᱮᱫ ᱦᱚᱸ ᱵᱟᱝ, ᱦᱚᱞᱟ ᱞᱮ ᱪᱟᱞᱟᱣ ᱞᱮᱱᱟᱞᱮ ᱵᱟᱨᱮᱛᱚᱜ, ᱠᱤᱱᱛᱩ ᱚᱸᱰᱮ ᱨᱮᱱ ᱫᱚ ᱮᱱᱮᱡ ᱠᱚ ᱵᱟᱠᱚ ᱵᱟᱲᱟᱭᱟ ᱥᱮ ᱪᱤᱠᱟᱹᱭᱟᱠᱚ, ᱵᱟᱝ ᱠᱚ ᱚᱰᱚᱠ ᱠᱟᱱᱟ ᱢᱤᱫᱴᱮᱱ ᱦᱚᱸ᱾ ᱦᱮ ᱵᱷᱚᱜᱚᱵᱟᱱ, ᱱᱩᱭᱟᱜ ᱮᱛᱚ ᱚᱱᱟ ᱱᱤᱭᱮ ᱫᱩᱠᱠᱷᱚ ᱛᱟᱭ ᱥᱮ᱾ ᱛᱚ ᱚᱱᱟ ᱫᱚ ᱵᱮᱯᱟᱨ ᱫᱚ ᱵᱟᱝ, ᱤᱧᱤᱧ ᱞᱟᱹᱭᱫᱟ ᱡᱮ ᱫᱤᱫᱤᱭᱟᱜ 26 ᱛᱟᱹᱨᱤᱠᱷ ᱠᱷᱚᱱ ᱱᱤᱛᱚᱜ ᱦᱟᱹᱵᱤᱡ ᱛᱮ ᱵᱟᱯᱞᱟ ᱠᱟᱛᱷᱟ ᱞᱟᱹᱭ ᱢᱮ ᱢᱟ, ᱪᱮᱫ ᱠᱟ? ᱵᱟᱯᱞᱟ ᱠᱟᱛᱷᱟ ᱫᱚ ᱤᱧ ᱫᱚ ᱵᱟᱯᱞᱟ ᱪᱮᱫ ᱠᱟ ᱦᱩᱭ ᱠᱟᱱᱟ ᱢᱚᱴᱮ ᱪᱮᱫ ᱜᱮ ᱵᱟᱹᱧ ᱵᱟᱲᱟᱭᱟ᱾ ᱤᱧ ᱫᱚ ᱯᱩᱨᱟᱹ ᱠᱟᱹᱢᱤ ᱨᱮ ᱵᱮᱥᱛᱚ, ᱤᱧ ᱟᱨ ᱪᱟᱞᱛᱷᱟ ᱨᱮᱱ ᱫᱟᱫᱟ᱾ ᱟᱹᱞᱤᱧ ᱫᱚ ᱡᱩᱫᱤ ᱠᱩᱞᱤ ᱞᱤᱧᱟ ᱵᱟᱯᱞᱟ ᱪᱮᱫ ᱠᱟ ᱦᱩᱭᱱᱟ, ᱪᱮᱫ ᱠᱟ ᱯᱟᱨᱚᱢᱱᱟ, ᱵᱟᱹᱞᱤᱧ ᱞᱟᱹᱭ ᱫᱟᱲᱮᱭᱟᱜᱼᱟ᱾ ᱢᱮᱱᱮᱡᱽᱢᱮᱱᱴ, ᱡᱚᱢ ᱧᱩ ᱢᱮᱱᱮᱡᱽᱢᱮᱱᱴ᱾ ᱛᱚᱵᱮ ᱫᱟᱠᱟ ᱩᱛᱩ ᱪᱮᱫ ᱠᱟ ᱦᱩᱭ ᱠᱟᱱᱟ ᱚᱱᱟ ᱫᱚᱞᱤᱧ ᱞᱟᱹᱭ ᱫᱟᱲᱮᱭᱟᱜᱼᱟ, ᱡᱚᱛᱚᱴᱩᱠᱩ ᱟᱹᱞᱤᱧᱟᱜ ᱮᱠᱥᱯᱤᱨᱤᱭᱮᱱᱥ ᱛᱮ᱾ ᱟᱨ ᱤᱧ ᱢᱟ ᱛᱚ ᱥᱟᱡᱟᱜᱩᱡᱩ ᱨᱮᱱᱟᱜ ᱥᱚᱢᱚᱭ ᱵᱟᱹᱧ ᱧᱟᱢ ᱮᱫᱟ᱾ ᱟᱨ ᱫᱮᱞᱟ, ᱱᱚᱜᱼᱚ ᱱᱚᱝᱠᱟ ᱵᱮᱯᱟᱨ᱾ ᱛᱚ ᱪᱚᱞᱚ, ᱵᱟᱹᱭ ᱵᱟᱹᱭ ᱛᱮ, ᱵᱟᱹᱭ ᱵᱟᱹᱭ ᱛᱮ ᱪᱚᱞᱚ ᱠᱟᱹᱢᱤ ᱥᱟᱹᱛ ᱥᱟᱯᱲᱟᱣ ᱦᱩᱭᱩᱜᱼᱟ᱾ ᱚᱲᱟᱜ ᱨᱮᱱᱟᱜ ᱵᱟᱯᱞᱟ ᱛᱚ, ᱚᱱᱟ ᱦᱚᱛᱮᱡ ᱛᱮ ᱠᱟᱹᱢᱤ ᱫᱚ ᱵᱟᱝ ᱪᱟᱵᱟᱜᱼᱟ᱾ ᱛᱟᱨ ᱢᱚᱫᱽᱫᱷᱮ ᱨᱮᱜᱮ ᱥᱟᱹᱛ ᱥᱟᱯᱲᱟᱣ ᱦᱩᱭ ᱠᱟᱱᱟ᱾ ᱡᱤᱨᱤ ᱦᱤᱨᱤ ᱠᱚᱱᱤᱠᱟ ᱳᱯᱮᱞᱟ ᱛᱟᱠᱚ ᱠᱚ ᱥᱟᱹᱛ ᱥᱟᱯᱲᱟᱣ ᱠᱟᱫᱤᱧᱟ᱾ ᱛᱟᱨᱯᱚᱨ ᱟᱠᱚ ᱟᱢᱫᱟ ᱠᱟᱹᱢᱤ ᱛᱟᱠᱚ, ᱚᱱᱟ ᱠᱚ ᱠᱟᱹᱢᱤ ᱜᱩᱴᱭᱟᱹᱣ ᱠᱟᱛᱮ ᱟᱠᱚ ᱠᱚ ᱥᱟᱹᱛᱟᱹᱜ ᱟᱠᱚ᱾ ᱛᱚ ᱱᱚᱰᱮ ᱫᱩᱲᱩᱵ ᱦᱩᱭ ᱠᱟᱱᱟ, ᱚᱱᱛᱮ ᱯᱮᱲᱟ ᱠᱚ ᱫᱟᱠᱟ ᱠᱚ ᱡᱚᱢ ᱮᱫᱟ᱾ ᱟᱹᱰᱤ ᱛᱤᱠᱤᱱ ᱠᱷᱚᱱᱟᱜ ᱜᱮ ᱡᱚᱢ ᱫᱚ ᱮᱛᱚᱦᱚᱵ ᱟᱠᱟᱱᱟ, ᱡᱟᱛᱮ ᱠᱚᱨᱮ ᱟᱹᱭᱩᱵ ᱛᱟᱲᱟᱛᱟᱲᱤ ᱫᱟᱠᱟ ᱡᱚᱢ ᱦᱚᱲ ᱠᱚ ᱪᱟᱵᱟᱜ ᱢᱟᱠᱚ, ᱚᱱᱟ ᱠᱷᱟᱹᱛᱤᱨ᱾ ᱤᱧ ᱨᱤᱛᱤᱢᱚᱛᱚᱧ ᱨᱤᱭᱮᱞᱟᱭᱤᱡᱽ ᱫᱟ ᱡᱮ ᱦᱚᱲᱟᱜ ᱵᱟᱯᱞᱟ ᱜᱮ ᱴᱷᱤᱠᱟ, ᱱᱤᱡᱮᱨ ᱚᱲᱟᱜ ᱨᱮᱱᱟᱜ ᱵᱟᱯᱞᱟ ᱫᱚ ᱵᱟᱝ ᱵᱷᱟᱜᱮᱭᱟ᱾ ᱦᱚᱲᱟᱜ ᱵᱟᱯᱞᱟ ᱨᱮ ᱠᱷᱟᱱ ᱫᱚ ᱥᱟᱡᱩ ᱜᱩᱡᱩ ᱠᱟᱛᱮᱢ ᱪᱟᱞᱟᱣᱱᱟ, ᱪᱟᱵᱟᱭᱮᱱᱟ, ᱢᱮᱱᱠᱷᱟᱱ ᱱᱤᱡᱮᱨᱟᱜ ᱵᱟᱯᱞᱟ ᱨᱮᱫᱚ ᱦᱟᱱᱟ ᱠᱟᱹᱢᱤ ᱱᱚᱣᱟ ᱠᱟᱹᱢᱤ᱾ ᱛᱚ ᱡᱟᱜᱮ ᱦᱚᱯᱚᱱ ᱴᱟ ᱱᱚᱰᱮ ᱪᱮᱫ ᱠᱚᱪᱚᱭ ᱫᱚᱦᱚ ᱦᱚᱴᱚ ᱟᱠᱟᱫᱤᱧᱟ ᱟᱨ ᱱᱚᱰᱮ ᱫᱩᱲᱩᱵ ᱦᱚᱴᱚ ᱟᱠᱟᱫ ᱞᱮᱭᱟ᱾ ᱢᱩᱪᱟᱹᱫ ᱥᱮᱱᱟᱜ ᱤᱭᱟᱹ ᱠᱚ ᱛᱟᱦᱮᱸ ᱠᱟᱱᱟ᱾ ᱩᱱᱠᱩ ᱧᱮᱞ ᱠᱚᱯᱮ᱾ ᱩᱱᱠᱩ ᱧᱮᱞ ᱯᱮ᱾ ᱡᱚᱢ ᱠᱮᱫᱟ ᱯᱮ? ᱡᱚᱢ ᱠᱮᱫᱟ ᱯᱮ? ᱵᱟᱝ, ᱵᱟᱞᱮ ᱡᱚᱢ ᱠᱮᱫᱟ᱾ ᱡᱚᱢ ᱯᱮ, ᱵᱩᱡᱽ, ᱵᱟᱠᱷᱟᱱ ᱨᱮᱸᱜᱮᱡ ᱛᱮ ᱠᱟᱹᱢᱤ ᱞᱟᱜᱟᱣ ᱯᱮᱭᱟ᱾ ᱩᱱᱤ ᱢᱮᱛᱟᱜ ᱢᱮᱭᱟ ᱡᱮ ᱴᱚᱢᱮᱴᱳ ᱥᱤᱯᱤ ᱥᱟᱞᱟᱜ ᱡᱚᱢ ᱢᱮ, ᱵᱟᱝ ᱦᱟᱛᱟᱣ ᱢᱮᱭᱟ, ᱵᱩᱡᱽ ᱢᱮ᱾ ᱟᱨ ᱚᱱᱛᱮ ᱨᱮ ᱢᱤᱫ ᱦᱚᱲ᱾ ᱦᱮᱸ? ᱪᱮᱫ ᱞᱮᱠᱟᱢ ᱟᱹᱭᱠᱟᱹᱣ ᱫᱟ, ᱨᱟᱢ? ᱪᱮᱫ ᱞᱮᱠᱟᱢ ᱟᱹᱭᱠᱟᱹᱣ ᱫᱟ? ᱪᱤᱠᱟᱹᱛᱮ ᱨᱟᱵᱟᱝ ᱮᱫ ᱢᱮᱭᱟ? ᱤᱧ ᱵᱟᱝ ᱨᱟᱵᱟᱝ ᱤᱧ ᱠᱟᱱᱟ᱾ ᱩᱱᱟᱹᱜ ᱪᱮᱦᱨᱟᱧ ᱧᱮᱞᱚᱜ ᱠᱟᱱᱟ᱾ ᱮ, ᱪᱮᱫ ᱞᱮᱠᱟ ᱧᱮᱞᱚᱜ ᱠᱟᱱᱟ? ᱪᱮᱫ ᱞᱮᱠᱟ ᱧᱮᱞᱚᱜ ᱠᱟᱱᱟ? ᱚᱱᱟ ᱠᱷᱟᱹᱛᱤᱨ ᱨᱟᱵᱟᱝ ᱤᱧ ᱠᱟᱱᱟ᱾ ᱢᱟᱱᱮ ᱩᱱᱟᱹᱜ ᱵᱟᱡᱮ ᱧᱮᱞᱚᱜ ᱠᱟᱱᱟ? ᱮᱭ, ᱦᱩᱭᱱᱟ? ᱟᱨ ᱟᱝᱠᱤᱱ ᱛᱮᱦᱮᱧ ᱨᱮᱱ ᱵᱨᱟᱭᱤᱰ ᱟᱨ ᱜᱨᱩᱢ᱾ ᱵᱟᱹᱠᱤᱱ ᱧᱮᱞᱚᱜ ᱠᱟᱱᱟ, ᱞᱟᱭᱤᱴ ᱵᱟᱹᱱᱩᱜᱼᱟ᱾ ᱱᱚᱝᱠᱟ ᱜᱮᱠᱤᱱ ᱧᱮᱞᱚᱜᱼᱟ ᱱᱩᱠᱤᱱ ᱫᱚ᱾ ᱢᱟ ᱫᱤ ᱞᱟᱹᱭ ᱢᱮ, ᱮ ᱛᱮᱧᱟᱝ, ᱪᱮᱫ ᱞᱮᱠᱟ ᱵᱤᱱ ᱟᱹᱭᱠᱟᱹᱣ ᱫᱟ? ᱩᱱᱟᱹᱜ ᱥᱟᱹᱨᱤ ᱠᱟᱛᱷᱟ ᱫᱚ ᱵᱟᱠᱚ ᱞᱟᱹᱭᱟ᱾ ᱪᱮᱫᱠᱟ ᱠᱷᱟᱹᱞᱤ ᱞᱟᱜᱟ ᱨᱮᱱᱟᱜ ᱜᱮ, ᱵᱟᱵᱟ ᱨᱮ᱾ ᱞᱟᱜᱟ ᱫᱚ ᱵᱟᱝ, ᱚᱸᱰᱮ ᱤᱭᱟᱹ, ᱚᱱᱟ ᱤᱭᱟᱹ ᱨᱮ ᱵᱮᱲᱟ ᱟᱡ ᱪᱟᱵᱟᱜ ᱠᱟᱱᱟ᱾ ᱦᱚᱲ ᱠᱚ ᱦᱮᱡ ᱞᱮᱱᱠᱷᱟᱱ, ᱦᱮᱸ? ᱦᱮᱸ, ᱛᱚ ᱫᱩ ᱪᱟᱞᱟᱜ ᱯᱮ᱾ ᱤᱭᱟᱹ, ᱛᱟᱦᱮᱱ ᱢᱮ ᱱᱚᱰᱮ, ᱯᱮᱲᱟ ᱠᱚ ᱦᱮᱡ ᱞᱮᱱᱠᱷᱟᱱ ᱠᱟᱹᱴᱤᱡ ᱤᱭᱟᱹ ᱠᱚ ᱵᱟᱝ ᱪᱟᱞᱟᱜᱼᱟ᱾ ᱦᱳᱭ, ᱫᱟᱜ ᱠᱚ ᱮᱢ ᱛᱟᱠᱚ᱾ ᱵᱟᱹᱵᱩ ᱪᱟᱞᱟᱜ ᱠᱟᱱᱟ᱾ ᱪᱮᱫᱟᱜ ᱵᱷᱤᱰᱤᱭᱳ ᱫᱚ ᱟᱞᱚᱢ ᱠᱚᱨᱟᱣᱟ? ᱵᱟᱝ, ᱟᱢ ᱫᱚ ᱵᱟᱹᱧ ᱛᱟᱦᱮᱱᱟ, ᱩᱱᱤ ᱛᱟᱦᱮᱱᱟ᱾ ᱪᱤᱠᱟᱹᱭᱮᱱᱟ? ᱢᱟᱲᱟᱝ ᱤᱧ ᱵᱷᱤᱰᱤᱭᱳ ᱠᱚ ᱟᱹᱣᱨᱤᱧ ᱟᱯᱞᱳᱰᱟ, ᱦᱮᱸ? ᱡᱚᱛᱚ ᱦᱚᱲᱟᱜ ᱟᱯᱞᱳᱰ ᱦᱩᱭ ᱠᱟᱱᱟ, ᱡᱟᱦᱟᱸ ᱛᱤᱱᱟᱹᱜ ᱠᱚ ᱦᱮᱡ ᱞᱮᱱᱟ ᱠᱚ᱾ ᱛᱮᱦᱮᱧ ᱱᱩᱭ ᱵᱮᱴᱟᱭ ᱦᱮᱡ ᱠᱟᱱᱟᱭ, ᱱᱩᱠᱤᱱ ᱫᱚ ᱦᱚᱞᱟ, ᱱᱩᱭ ᱥᱟᱨᱡᱮᱱ ᱫᱟ, ᱱᱩᱠᱤᱱ, ᱱᱩᱭ ᱚᱵᱷᱤᱡᱤᱛ ᱫᱟ ᱫᱚ ᱦᱚᱞᱟ ᱠᱤᱱ ᱦᱮᱡ ᱠᱟᱱᱟ ᱠᱤᱱ᱾ ᱦᱮᱸ? ᱢᱟᱱᱫᱷᱮᱨ ᱦᱤᱞᱳᱜ, ᱦᱮᱸ, ᱦᱚᱞᱟ ᱵᱟᱨᱮᱛᱚᱜ ᱞᱮ ᱪᱟᱞᱟᱣ ᱞᱮᱱᱟ, ᱥᱚᱨᱤ᱾ ᱟᱨ ᱦᱟᱹᱱᱤᱴᱟᱜ ᱫᱟᱫᱟ ᱦᱚᱸ ᱛᱮᱦᱮᱧ ᱦᱮᱡ ᱠᱟᱱᱟᱭ᱾ ᱦᱮᱞᱳ ᱢᱮᱰᱟᱢ, ᱢᱮᱰᱟᱢ, ᱱᱚᱛᱮ ᱱᱚᱣᱟ ᱫᱚ᱾ ᱪᱮᱫ ᱠᱚ ᱞᱟᱹᱭᱟ, ᱤᱧ ᱵᱟᱹᱧ ᱟᱥᱟ ᱟᱠᱟᱫ ᱛᱟᱦᱮᱸᱧ ᱡᱮ ᱫᱟᱫᱟ ᱛᱟᱠᱚ ᱠᱚ ᱦᱤᱡᱩᱜᱼᱟ ᱢᱮᱱᱛᱮ᱾ ᱦᱮᱡ ᱠᱟᱱᱟ ᱠᱚ ᱱᱚᱛᱮ, ᱩᱱᱤ ᱥᱚᱢᱵᱷᱩ ᱫᱟ, ᱱᱚᱛᱮ ᱯᱟᱜᱟᱱ ᱫᱟ, ᱟᱨ ᱱᱚᱛᱮ ᱟᱨᱚ ᱵᱟᱨᱭᱟ ᱫᱟᱫᱟ ᱛᱟᱹᱠᱤᱱ᱾ ᱮ ᱫᱟ, ᱪᱮᱫ ᱞᱮᱠᱟ ᱵᱮᱱ ᱟᱹᱭᱠᱟᱹᱣ ᱫᱟ? ᱫᱤᱫᱤ ᱦᱮᱡ ᱠᱟᱛᱮ ᱪᱮᱫ ᱟᱹᱭᱠᱟᱹᱣ ᱫᱟ? ᱮᱱᱮᱡ ᱫᱚ ᱛᱮᱦᱮᱧ ᱜᱮᱞᱮ ᱦᱮᱡ ᱟᱠᱟᱱᱟ ᱛᱚ, ᱮᱱᱮᱡ ᱫᱚ ᱦᱟᱸᱜ ᱫᱷᱤᱱᱟᱹᱝ ᱵᱮᱲᱟ ᱮᱱᱮᱡ ᱦᱩᱭᱩᱜᱼᱟ᱾ ᱟᱫᱚ ᱮᱱᱮᱡ ᱵᱟᱝᱠᱷᱟᱱ ᱫᱚ ᱵᱷᱟᱜᱮ ᱫᱚ ᱵᱟᱝ ᱟᱹᱭᱠᱟᱹᱜ ᱜᱮᱭᱟ, ᱵᱟᱝ? ᱚᱱᱟᱜᱮ᱾ ᱫᱟᱫᱟ, ᱟᱢ? ᱵᱷᱟᱜᱮ ᱜᱮᱧ ᱵᱩᱡᱷᱟᱹᱣ ᱮᱫᱟ, ᱡᱮ ᱜᱚᱱᱚᱝ ᱪᱷᱩᱴᱤ ᱦᱚᱸ ᱯᱟᱲᱟᱣ ᱠᱟᱱᱟ᱾ ᱟᱫᱚ ᱱᱮᱣᱛᱟ ᱛᱟᱦᱮᱸ ᱠᱟᱱᱟ, ᱟᱫᱚ ᱚᱱᱟ ᱱᱮᱣᱛᱟ ᱢᱟᱱᱮ ᱫᱚ ᱦᱩᱭᱩᱜ ᱠᱟᱱᱟ ᱡᱮ ᱫᱟᱨᱟᱭ ᱠᱟᱱ ᱫᱤᱱ ᱨᱮ ᱟᱥᱤᱨᱵᱟᱫᱽ ᱮᱢ ᱞᱟᱹᱜᱤᱫ, ᱚᱱᱟ ᱞᱟᱹᱜᱤᱫ ᱤᱧ ᱦᱮᱡ ᱠᱟᱱᱟ᱾ ᱚᱱᱟ ᱦᱮᱡ ᱫᱟᱲᱮ ᱠᱟᱛᱮ ᱤᱧ ᱫᱚ ᱟᱹᱰᱤ ᱨᱟᱹᱥᱠᱟᱹᱧ ᱵᱩᱡᱷᱟᱹᱣ ᱮᱫᱟ, ᱟᱨᱠᱤ, ᱤᱧ ᱦᱮᱡ ᱫᱟᱲᱮ ᱠᱟᱫᱟᱧ᱾ ᱟᱭᱢᱟ ᱥᱟᱨᱦᱟᱣ ᱫᱟ᱾ ᱟᱯᱮ ᱠᱚ ᱛᱷᱩᱢ ᱫᱟᱲᱮ ᱛᱮᱜᱮ ᱦᱟᱸᱜ ᱫᱤᱫᱤ, ᱢᱟᱱᱮ, ᱵᱩᱲᱦᱤ ᱦᱟᱹᱵᱤᱡ ᱡᱟᱛᱮ ᱱᱚᱝᱠᱟ ᱜᱮ ᱛᱟᱦᱮᱱ ᱢᱟ, ᱡᱟᱦᱟᱸ ᱞᱮᱠᱟ ᱢᱮᱱᱟᱭᱟ, ᱦᱮᱸ ᱥᱮ ᱵᱟᱝ? ᱦᱮᱸ᱾ ᱦᱮᱸ᱾ ᱟᱨ ᱱᱚᱛᱮ ᱫᱟᱫᱟ ᱛᱟᱹᱠᱤᱱ, ᱮ ᱫᱟ, ᱟᱹᱵᱤᱱ ᱵᱟᱨ ᱠᱟᱛᱷᱟ᱾ ᱟᱹᱰᱤ ᱨᱟᱹᱥᱠᱟᱹ ᱞᱤᱧ ᱵᱩᱡᱷᱟᱹᱣ ᱮᱫᱟ, ᱦᱮᱡ ᱠᱟᱱᱟᱞᱤᱧ᱾ ᱚᱱᱠᱟ ᱚᱲᱟᱜ ᱛᱟᱞᱮ᱾ ᱚᱱᱟ ᱫᱚ ᱴᱷᱤᱠ ᱜᱮᱭᱟ, ᱱᱮᱛᱟᱨ ᱜᱮ ᱟᱵᱚ ᱥᱟᱱᱛᱟᱲ ᱵᱚᱭᱦᱟ ᱫᱚ ᱱᱚᱜᱼᱚᱭ ᱵᱚᱱ ᱦᱮᱡ ᱧᱟᱯᱟᱢ ᱮᱱᱟ, ᱱᱚᱜᱼᱚᱭ ᱵᱚᱱ ᱜᱟᱞᱢᱟᱨᱟᱣ᱾ ᱦᱮᱸ, ᱦᱮᱸ᱾ ᱦᱮᱸ, ᱵᱟᱯᱞᱟ ᱦᱤᱞᱳᱜ ᱯᱮ ᱦᱮᱡ ᱞᱮᱱᱠᱷᱟᱱ ᱟᱨᱚ ᱨᱟᱹᱥᱠᱟᱹᱧ ᱟᱹᱭᱠᱟᱹᱣ ᱠᱮᱭᱟ, ᱢᱟᱱᱮ, ᱩᱱ ᱫᱚ ᱠᱟᱹᱢᱤ ᱛᱟᱦᱮᱸ ᱠᱟᱱᱟ ᱛᱚ᱾ ᱚᱱᱠᱟ ᱜᱮ ᱡᱚᱛᱚ ᱦᱚᱲ ᱜᱮ᱾ ᱴᱷᱤᱠ ᱜᱮᱭᱟ᱾ ᱴᱷᱤᱠ ᱜᱮᱭᱟ᱾ ᱪᱚᱞᱚ, ᱟᱨ ᱤᱧ ᱫᱚ ᱟᱯᱮ ᱦᱟᱸᱜ ᱚᱠᱚᱭ ᱠᱚᱠᱚ ᱦᱤᱡᱩᱜ ᱠᱟᱱᱟ᱾ ᱟᱫᱚ ᱵᱟ, ᱫᱤᱫᱤ ᱢᱟᱛᱚ ᱞᱟᱹᱭ ᱛᱟᱞᱮ ᱟᱢᱟᱜ ᱵᱟᱯᱞᱟ ᱨᱮᱫᱚ ᱚᱠᱚᱭ ᱦᱚᱸ ᱵᱟᱹᱧ ᱱᱮᱣᱛᱟ ᱠᱚᱣᱟ᱾ ᱟᱫᱚ ᱠᱤ ᱡᱟᱱᱮ, ᱛᱚᱠᱷᱚᱱ ᱫᱚᱯᱮ ᱞᱟᱹᱭᱟ ᱡᱮ ᱵᱟᱝ, ᱥᱚᱢᱚᱭ ᱵᱟᱹᱱᱩᱜᱼᱟ᱾ ᱵᱟ, ᱡᱚᱛᱚ ᱦᱚᱲ ᱜᱮ ᱦᱤᱡᱩᱜ ᱯᱮ, ᱮ ᱫᱟ᱾ ᱡᱚᱛᱚ ᱦᱚᱲ ᱜᱮ ᱦᱤᱡᱩᱜ ᱯᱮ᱾ ᱟᱭᱳ ᱱᱤᱛᱚᱜ ᱢᱮᱱ ᱠᱮᱜᱼᱟ, ᱪᱚᱞᱚ ᱦᱤᱡᱩᱜ ᱢᱮ᱾ ᱤᱧᱟᱹᱜ ᱛᱤᱥ ᱪᱚᱧ ᱵᱟᱯᱞᱟ ᱠᱟᱱᱟ, ᱴᱷᱤᱠ ᱵᱟᱹᱱᱩᱜᱼᱟ᱾ ᱵᱟ, ᱤᱧ ᱥᱚᱛᱛᱤᱧ ᱞᱟᱹᱭ ᱛᱟᱦᱮᱸᱫ, ᱵᱟᱯᱞᱟ, ᱛᱤᱨᱮ ᱵᱟᱯᱞᱟ ᱥᱟᱱᱟᱧ ᱠᱟᱱᱟ, ᱦᱮᱸ᱾ ᱡᱚᱠᱷᱚᱱ ᱧᱮᱞᱮ ᱠᱟᱹᱱᱟᱹᱧ ᱫᱤᱫᱤ ᱪᱮᱫ ᱦᱚᱸ ᱵᱟᱭ ᱠᱟᱹᱢᱤᱭᱮᱫᱟ, ᱤᱧ ᱫᱚ ᱫᱚᱢᱮ ᱠᱚ ᱠᱟᱹᱢᱤ ᱦᱚᱪᱚᱧ ᱠᱟᱱᱟ ᱠᱚ᱾ ᱤᱧ ᱵᱟᱯᱞᱟ ᱞᱮᱠᱷᱟᱱ ᱫᱚ ᱢᱤᱫ ᱫᱤᱱ ᱦᱤᱞᱳᱜ ᱠᱟᱹᱴᱤᱡ ᱥᱯᱮᱥᱟᱞ ᱤᱧ ᱯᱷᱤᱞ ᱟᱹᱧ᱾ ᱫᱤᱫᱤ, ᱵᱟᱯᱞᱟ ᱵᱟᱝ, ᱠᱷᱟᱹᱞᱤ ᱞᱟᱹᱭ ᱛᱟᱦᱮᱸᱫ ᱡᱮ ᱤᱧ ᱫᱚ ᱵᱟᱹᱧ ᱵᱟᱯᱞᱟ, ᱵᱟᱹᱧ ᱵᱟᱯᱞᱟ, ᱚᱱᱠᱟᱭ ᱛᱟᱦᱮᱸᱫ᱾ ᱛᱮᱧᱟᱝ ᱮᱢᱚᱱ ᱢᱤᱫᱴᱟᱝ ᱧᱟᱢ ᱠᱮᱫᱮᱭᱟᱭ, ᱵᱟᱯᱞᱟ ᱫᱚ ᱵᱟᱫᱽᱫᱷᱚ᱾ ᱦᱮᱸ, ᱦᱮᱸ, ᱮᱠᱫᱚᱢ ᱚᱱᱠᱟ ᱜᱮ᱾ ᱛᱚ ᱡᱟᱠ ᱜᱮ, ᱟᱹᱰᱤ ᱨᱟᱹᱥᱠᱟᱹ ᱟᱹᱭᱠᱟᱹᱣ ᱠᱮᱫᱟ ᱤᱧ ᱦᱚᱸ᱾ ᱡᱚᱛᱚ ᱦᱚᱲ ᱜᱮ ᱟᱭᱢᱟ ᱟᱭᱢᱟ ᱥᱟᱨᱦᱟᱣ᱾ ᱟᱨ thank you ᱤᱧᱟᱹᱜ ᱵᱞᱚᱜ ᱧᱮᱞ ᱞᱟᱹᱜᱤᱫ᱾ ᱤᱧ ᱟᱹᱰᱤ ᱢᱟᱨᱟᱝ ᱵᱞᱚᱜᱟᱨ ᱤᱧ ᱵᱮᱱᱟᱜᱼᱟ᱾ ᱦᱮᱸ, ᱮᱠᱫᱚᱢ ᱵᱮᱱᱟᱜᱼᱟ᱾ ᱟᱥᱤᱥ, ᱟᱥᱤᱥ, ᱟᱥᱤᱥ᱾ ᱵᱮᱱᱟᱣ, ᱟᱥᱤᱥ᱾ Thank you. ᱦᱟᱹᱥᱤ ᱞᱟᱸᱫᱟ ᱫᱚ ᱮᱠᱴᱩ ᱰᱷᱮᱨ ᱜᱮ ᱦᱩᱭ ᱠᱟᱱᱟ᱾ ᱮ, ᱤᱧ ᱚᱪᱚᱜ ᱤᱧ᱾ ᱤᱧ ᱨᱮᱱ ᱡᱚᱛᱚ ᱠᱞᱟᱥᱢᱮᱴ ᱠᱚ ᱦᱮᱡ ᱠᱟᱱᱟ ᱠᱚ᱾ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱹᱰᱤ ᱫᱤᱱ ᱯᱚᱨᱮ ᱠᱚ ᱦᱮᱡ ᱠᱟᱱᱟ ᱠᱚ ᱟᱨ ᱠᱚ ᱠᱟᱹᱢᱤ ᱜᱚᱲᱚᱣᱟᱹᱧ ᱠᱟᱱᱟ ᱠᱚ, ᱚᱱᱟ ᱦᱚᱛᱮᱡ ᱛᱮ᱾ ᱮ, ᱞᱟᱸᱫᱟᱭ ᱯᱮ᱾ ᱵᱤᱥᱱᱩ ᱫᱚ ᱟᱹᱰᱤ ᱵᱚᱛᱚᱨ ᱵᱚᱛᱚᱨ ᱛᱮ ᱞᱟᱸᱫᱟᱭᱮᱫᱟᱭ᱾ ᱮ, ᱟᱯᱮ ᱰᱟᱴᱟ ᱩᱫᱩᱜ ᱠᱟᱛᱮ ᱞᱟᱸᱫᱟᱭ ᱢᱮ, ᱵᱷᱟᱜᱮᱢ ᱧᱮᱞᱚᱜᱼᱟ᱾ ᱤᱧᱟᱹᱜ ᱰᱟᱴᱟ ᱵᱟᱝ ᱧᱮᱞᱚᱜ ᱠᱟᱱᱟ᱾ ᱚ, ᱡᱚᱛᱷᱟᱛ ᱧᱟᱢ ᱠᱟᱱᱟ᱾ ᱧᱟᱢ ᱠᱟᱱᱟ, ᱧᱟᱢ ᱠᱟᱱᱟ᱾ রাস্তাঘাট তো অনেক চেঞ্জ হয়ে গেছে। হ্যাঁ, এখন ভালো করে দিন। অনেকটা 2 ঘন্টা লাগে। হ্যাঁ? ওই ইয়া, কোথায় ওই শালবনী, শালবনী পূর্ব, ওইখানে একটু ওইখানটা একটু। হ্যাঁ, তোমার ওই জায়গাটা কি বলে? ওই মাঝখানটা খারাপ আছে। রাস্তাঘাট হচ্ছে। অনেকটা ইয়ে হয়ে গেছে। হ্যাঁ। না, শালবনী ওখানে খারাপই থাকে ওখানে। আমি যা ভালো হয়ে গেছে। হ্যাঁ, এদিকে পুরোটাই ভালো। ᱦᱮᱸ, ᱦᱮᱸ, ᱡᱚᱛᱚ ᱠᱟᱛᱷᱟ᱾ ᱢᱤᱫᱴᱮᱡ ᱤᱭᱟᱹ ᱡᱩᱛᱩ ᱱᱚᱣᱟ ᱠᱟᱛᱷᱟ ᱜᱮ ᱠᱚᱭᱚᱜ ᱟᱭ ᱠᱟᱹᱱᱟᱹᱧ, ᱟᱨ ᱮᱢᱚᱱ ᱢᱮᱛᱟᱣ ᱠᱟᱱᱟ ᱡᱮ ᱩᱱ ᱫᱚ ᱚᱱᱠᱟ ᱥᱟᱥᱛᱷᱚ ᱵᱟᱝ ᱛᱟᱦᱮᱸ ᱠᱟᱱ ᱛᱟᱭᱟ᱾ ᱢᱟᱨᱟᱝ ᱟᱢ ᱦᱚᱸ ᱫᱩᱲᱩᱵ ᱢᱮ᱾ ᱦᱮᱸ᱾ ᱯᱮᱲᱟ ᱵᱮᱣᱦᱟᱨ ᱟᱨ ᱡᱚᱢ ᱧᱩ ᱠᱚ ᱡᱚᱛᱚ ᱠᱤᱪᱷᱩ ᱜᱮ ᱥᱟᱹᱛ ᱟᱠᱟᱱᱟ᱾ ᱱᱤᱛᱚᱜ ᱥᱩᱫᱷᱩ ᱟᱞᱮ ᱠᱤᱪᱷᱩ ᱜᱟᱱ ᱟᱹᱣᱨᱤ ᱞᱮ ᱡᱚᱢᱟ, ᱟᱨ ᱵᱟᱞᱟ ᱯᱮᱲᱟ ᱡᱟᱦᱟᱸᱭ ᱠᱚ ᱦᱮᱡ ᱟᱠᱟᱱᱟ ᱠᱚ, ᱩᱱᱠᱩ ᱟᱹᱣᱨᱤ ᱠᱚ ᱡᱚᱢᱟ ᱠᱚ᱾ ᱛᱚ ᱟᱠᱚ ᱵᱟᱞᱟᱭᱟ ᱫᱚ ᱮᱠᱷᱚᱱᱳ ᱡᱮ ᱨᱤᱪᱩᱭᱮᱞ ᱠᱚ ᱦᱩᱭᱩᱜ ᱠᱟᱱᱟ, ᱚᱱᱟ ᱠᱚᱜᱮ ᱠᱚ ᱠᱚᱨᱟᱣ ᱵᱟᱲᱟᱭᱮᱫᱟ᱾ ᱚᱱᱟ ᱯᱷᱟᱸᱠᱟ ᱨᱮ ᱟᱞᱮ ᱫᱚ ᱫᱤᱫᱤ ᱛᱟᱹᱠᱤᱱ ᱥᱟᱞᱟᱜ ᱠᱟᱹᱴᱤᱡ ᱪᱷᱚᱵᱤ ᱠᱚᱞᱮ ᱛᱩᱞᱟᱹᱣ ᱮᱱᱟᱞᱮ, ᱛᱟᱨᱯᱚᱨᱮ ᱟᱞᱮ ᱜᱨᱩᱯ ᱪᱷᱚᱵᱤ ᱠᱤᱪᱷᱩ ᱞᱮ ᱛᱩᱞᱟᱹᱜ ᱠᱟᱱᱟᱞᱮ ᱜᱟᱛᱮ ᱠᱚ ᱵᱚᱭᱦᱟ ᱠᱚ ᱢᱤᱫ ᱥᱟᱶᱛᱮ᱾ ᱪᱷᱚᱵᱤ ᱛᱩᱞᱟᱹᱣ ᱠᱚ ᱦᱩᱭ ᱠᱟᱛᱮ ᱡᱚᱢ ᱞᱟᱹᱜᱤᱫ ᱞᱮ ᱛᱳᱲ ᱡᱳᱲᱮᱫ ᱛᱟᱦᱮᱸᱫ, ᱢᱮᱱᱠᱷᱟᱱ ᱤᱱᱟᱹᱜ ᱛᱮᱜᱮ ᱟᱠᱚ ᱵᱟᱞᱟᱭᱟ ᱨᱤᱪᱩᱭᱮᱞ ᱪᱟᱵᱟᱭᱮᱱ ᱠᱷᱟᱱ ᱫᱚ ᱡᱚᱢ ᱧᱩ ᱨᱮᱱᱟᱜ ᱵᱮᱵᱚᱥᱛᱷᱟ ᱠᱚ ᱞᱟᱹᱭ ᱠᱮᱫᱟ ᱠᱚ᱾ ᱛᱚ ᱩᱱᱠᱩ ᱡᱚᱢ ᱧᱩ ᱠᱚ ᱫᱩᱲᱩᱵ ᱮᱱᱟ ᱠᱚ, ᱟᱠᱚ ᱟᱠᱚ ᱜᱮ ᱵᱟᱞᱟᱭᱟ ᱜᱮᱠᱚ ᱮᱢᱚᱜ ᱠᱟᱱᱟ ᱠᱚ, ᱟᱠᱚ ᱜᱮᱠᱚ ᱡᱚᱢ ᱫᱟᱠᱚ᱾ ᱛᱚ ᱚᱱᱟ ᱦᱚᱛᱮᱡ ᱛᱮ ᱟᱞᱮ ᱫᱚ ᱚᱸᱰᱮ ᱠᱳᱱᱳ ᱠᱟᱹᱢᱤ ᱵᱟᱹᱱᱩᱜ ᱛᱟᱞᱮᱭᱟ᱾ ᱚᱱᱟ ᱦᱚᱛᱮᱡ ᱛᱮ ᱱᱚᱛᱮ ᱫᱤᱫᱤ ᱛᱟᱠᱚ ᱟᱠᱷᱲᱟ ᱠᱚ ᱡᱚᱲᱟᱣ ᱟᱠᱟᱫ ᱛᱟᱦᱮᱸᱫ ᱠᱚ, ᱟᱞᱮ ᱦᱚᱸ ᱠᱤᱪᱷᱩ ᱜᱟᱱ ᱡᱟᱦᱟᱸᱭ ᱠᱚ ᱵᱟᱞᱮ ᱡᱚᱢ ᱟᱠᱟᱫ ᱛᱟᱦᱮᱸᱫ, ᱞᱟᱹᱭ ᱫᱟᱞᱮ ᱪᱚᱞᱚ ᱞᱟᱦᱟ ᱵᱚᱱ ᱮᱱᱮᱡ ᱯᱟᱹᱦᱤᱞ ᱞᱮᱜᱮ, ᱛᱟᱨᱯᱚᱨᱮ ᱦᱟᱸᱜ ᱡᱚᱢ ᱦᱩᱭᱩᱜᱼᱟ᱾ ᱛᱚ ᱚᱱᱟ ᱦᱚᱛᱮᱡ ᱛᱮ ᱱᱚᱰᱮ ᱮᱱᱮᱡ ᱞᱮ ᱥᱟᱵ ᱟᱠᱟᱱᱟ᱾ ᱟᱨ ᱱᱚᱰᱮ ᱡᱟᱦᱟᱸᱭ ᱠᱚᱲᱟ ᱜᱤᱫᱽᱨᱟᱹ ᱠᱚ ᱢᱮᱱᱟᱜ ᱠᱚᱣᱟ, ᱩᱱᱠᱩ ᱠᱚᱫᱚ ᱡᱚᱛᱚ ᱦᱚᱲ ᱴᱟᱢᱟᱠ ᱛᱩᱢᱫᱟᱜ ᱨᱩ ᱵᱟᱠᱚ ᱵᱟᱲᱟᱭᱟᱠᱚ᱾ ᱛᱚ ᱡᱟᱦᱟᱸᱭ ᱠᱚᱠᱚ ᱵᱟᱲᱟᱭᱟᱠᱚ, ᱩᱱᱠᱩ ᱠᱚ ᱛᱮᱫ ᱫᱚ ᱵᱟᱝ ᱦᱩᱭᱩᱜ ᱠᱟᱱᱟ ᱟᱨᱠᱤ᱾ ᱛᱚ ᱚᱱᱟ ᱦᱚᱛᱮᱡ ᱛᱮ ᱱᱚᱰᱮ ᱢᱟᱭᱤᱠ ᱵᱚᱠᱥ ᱟᱛᱮ ᱜᱮᱞᱮ ᱮᱱᱮᱡ ᱞᱮ ᱫᱷᱩᱨᱟᱹᱣ ᱠᱟᱱᱟᱞᱮ᱾ ᱟᱨ ᱦᱚᱞᱟ ᱵᱟᱯᱞᱟ ᱦᱤᱞᱳᱜ, ᱢᱟᱱᱮ ᱡᱮᱫᱤᱱ ᱵᱟᱯᱞᱟ ᱦᱩᱭᱱᱟ, ᱮᱱᱦᱤᱞᱳᱜ ᱯᱨᱚᱪᱩᱨ ᱴᱟᱢᱟᱠ ᱛᱩᱢᱫᱟᱜ ᱛᱮᱞᱮ ᱮᱱᱮᱡ ᱠᱟᱫᱟᱞᱮ᱾ ᱥᱟᱹᱨᱤ ᱠᱟᱛᱷᱟ ᱞᱟᱹᱭ ᱛᱮᱫᱚ ᱟᱞᱮ ᱟᱹᱛᱩ ᱨᱮ ᱢᱤᱫᱴᱟᱝ ᱠᱟᱠᱩ ᱢᱮᱱᱟᱭᱟ, ᱩᱱᱤ ᱫᱚ ᱮᱛᱚᱭ ᱥᱮᱨᱮᱧᱟᱭ ᱥᱮ, ᱡᱩᱫᱤ ᱥᱮᱨᱮᱧ ᱨᱟᱠᱟᱵᱟᱭ, ᱛᱚ ᱠᱟᱹᱴᱤᱡ ᱦᱚᱸ ᱥᱮᱨᱮᱧ ᱨᱮᱱᱟᱜ ᱪᱟᱱᱥ ᱜᱮ ᱵᱟᱭ ᱮᱢ ᱟᱠᱟᱫ ᱞᱮᱭᱟᱭ ᱵᱮᱪᱟᱨᱟ ᱟᱞᱮ ᱫᱚ᱾ ᱴᱷᱤᱠ ᱜᱮᱭᱟ᱾ ᱩᱱᱤ ᱫᱚ ᱵᱨᱟᱥ ᱠᱚ ᱫᱚᱦᱚ ᱠᱟᱜ ᱛᱟᱦᱮᱱᱟ, ᱩᱱᱤ ᱠᱩᱲᱤ ᱜᱤᱫᱽᱨᱟᱹ᱾ ᱛᱤᱨᱮᱢ ᱥᱮᱴᱮᱨ ᱫᱟ, ᱞᱟᱹᱭᱟᱢ ᱫᱚ, ᱢᱟᱱᱮ ᱯᱷᱳᱱ ᱠᱟᱛᱮᱢ ᱡᱟᱱᱟᱣᱟ᱾ ᱟᱞᱮ ᱦᱚᱸᱞᱮ ᱛᱤᱨᱮ ᱚᱲᱟᱜ ᱞᱮ ᱥᱮᱴᱮᱨᱟ, ᱯᱷᱳᱱ ᱠᱟᱛᱮ ᱞᱮ ᱡᱟᱱᱟᱣᱟ᱾ ᱚᱱᱟ ᱢᱟᱨᱟᱝ ᱜᱮ ᱠᱟᱱᱟ, ᱢᱟᱨᱟᱝ ᱜᱮ ᱠᱟᱱᱟ, ᱢᱟᱨᱟᱝ ᱜᱮ ᱠᱟᱱᱟ, ᱢᱟᱨᱟᱝ ᱜᱮ ᱠᱟᱱᱟ᱾ ᱵᱟᱥ᱾ ᱪᱩᱯ, ᱵᱤᱪᱷᱱᱟᱹ ᱨᱮ ᱵᱨᱟᱥ ᱢᱮᱱᱟᱜ ᱛᱤᱧᱟᱹ᱾ ᱳᱠᱮ, ᱱᱤᱛᱚᱜ ᱫᱚ ᱟᱫᱚ ᱜᱩᱰ ᱵᱟᱭ ᱞᱟᱹᱭ ᱨᱮᱱᱟᱜ ᱥᱚᱢᱚᱭ᱾ कब मिलेंगे पता नहीं, बट हम लोग जल्दी ही मिलेंगे। ᱫᱮᱞᱟ ᱭᱟ, ᱦᱤᱡᱩᱜ ᱢᱮ᱾ ᱚᱱᱟ ᱯᱤᱸᱰᱟᱹ ᱨᱮᱞᱟᱝ ᱫᱚᱦᱚᱭᱟᱵᱚᱱ᱾ ᱫᱚ ᱪᱟᱯᱟᱜ ᱜᱤᱰᱤ ᱦᱚᱴᱚ ᱠᱟᱠᱤᱱ ᱢᱮ ᱦᱩᱭᱩᱜᱼᱟ᱾ Thank you for everything. ᱮ, ᱢᱤᱥᱴᱤ ᱦᱚᱸ ᱵᱟᱢ ᱠᱷᱟᱹᱲ ᱞᱮᱫᱟ, ᱪᱮᱫ ᱦᱚᱸ ᱵᱟᱝ᱾ ᱦᱮᱸ, ᱠᱤᱪᱷᱩ ᱦᱚᱲ ᱠᱚ ᱪᱟᱞᱟᱣ ᱱᱟᱠᱚ, ᱪᱟᱵᱟᱭᱮᱱᱟ᱾ ᱫᱮᱠᱷᱤ ᱵᱟᱹᱠᱤᱭᱟᱜ ᱪᱮᱫ ᱚᱵᱚᱥᱛᱷᱟ᱾ ᱩᱱᱠᱩᱣᱟᱜ ᱦᱚᱸ ᱵᱟᱥ ᱢᱮᱱᱟᱜᱼᱟ 6ᱴᱟ ᱛᱤᱱᱟᱹᱜ ᱨᱮ, ᱩᱱᱠᱩ ᱠᱚ ᱪᱟᱞᱟᱜᱼᱟ ᱵᱟᱹᱭ ᱵᱟᱹᱭ ᱛᱮ᱾ ᱟᱫᱚ ᱵᱟᱹᱧ ᱨᱟᱠᱟᱵ ᱫᱟᱲᱮᱭᱟᱜᱼᱟ᱾ ᱱᱤᱛᱚᱜ ᱫᱚ ᱟᱫᱚ ᱦᱩᱭ ᱠᱟᱱᱟ᱾ ᱱᱩᱠᱩᱣᱟᱜ ᱪᱟᱞᱟᱜ ᱨᱮᱱᱟᱜ ᱯᱟᱞᱟ, ᱚᱱᱟ ᱫᱷᱟᱨᱮ ᱱᱩᱠᱩ ᱠᱚᱣᱟᱜ᱾ ᱟᱨ ᱱᱩᱭ ᱫᱚ ᱵᱟᱠᱚ ᱦᱮᱡ ᱦᱚᱪᱚᱣᱟᱭᱟ ᱢᱮᱱᱛᱮ, ᱵᱟᱴ ᱥᱮᱥ ᱢᱩᱦᱩᱨᱛᱚ ᱨᱮ ᱥᱚᱧᱡᱚᱭ ᱯᱟᱸᱡᱟ ᱛᱮ ᱵᱟᱭ ᱧᱟᱢᱚᱜ ᱠᱟᱱᱟ᱾ ᱥᱮᱥ ᱢᱩᱦᱩᱨᱛᱚ ᱨᱮᱠᱚ ᱦᱮᱡ ᱦᱚᱪᱚ ᱠᱟᱫᱮᱭᱟ, ᱟᱨ ᱱᱮᱜᱼᱮ ᱱᱤᱛᱚᱜ ᱮᱭ ᱢᱩᱦᱩᱨᱛᱚ ᱥᱚᱧᱡᱚᱭ ᱯᱟᱸᱡᱟ ᱛᱮ ᱵᱟᱭ ᱥᱚᱧᱡᱚᱭ ᱯᱟᱸᱡᱟ ᱛᱮ ᱵᱟᱭ ᱧᱟᱢᱚᱜ ᱠᱟᱱᱟ᱾ ᱩᱱᱤ ᱯᱚᱨᱮ ᱛᱮ ᱦᱮᱡ ᱠᱟᱱᱟ, ᱯᱚᱨᱮ ᱛᱮᱜᱮ ᱪᱟᱞᱟᱣ ᱮᱱᱟ, ᱟᱞᱮ ᱫᱚᱞᱮ ᱵᱟᱹᱜᱤ ᱦᱚᱴᱚ ᱡᱟᱦᱟᱸ ᱵᱟᱲᱟ ᱜᱮ᱾ ᱵᱟᱨ ᱠᱟᱛᱷᱟ᱾ ᱵᱟᱨ ᱠᱟᱛᱷᱟ᱾ ᱢᱟᱱᱮ ᱮᱰᱵᱷᱮᱧᱪᱟᱨ ᱦᱚᱲ ᱠᱟᱱᱟᱭ᱾ ᱞᱟᱹᱭ ᱢᱮ᱾ ᱠᱟᱛᱷᱟ ᱫᱚ ᱱᱤᱭᱟᱹ ᱜᱮ ᱦᱩᱭᱩᱜ ᱠᱟᱱᱟ, ᱢᱤᱫ ᱥᱚᱯᱛᱟ ᱞᱮ ᱦᱩᱭᱱᱟ, ᱟᱫᱚ ᱵᱟᱞᱮ ᱛᱟᱦᱮᱱᱟ᱾ ᱞᱟᱡᱟᱣ ᱯᱟᱲᱟ ᱞᱮ ᱵᱩᱡᱷᱟᱹᱣ ᱫᱟᱞᱮ᱾ ᱟᱹᱰᱤ ᱞᱟᱡᱟᱣ ᱯᱟᱲᱟ᱾ ᱤᱧ ᱫᱚ ᱟᱛᱳ ᱨᱮᱱ ᱦᱚᱲ ᱠᱚ ᱩᱨᱩᱢ ᱪᱟᱵᱟ ᱠᱤᱫᱤᱧᱟ, ᱵᱟᱨ ᱯᱮ ᱫᱷᱟᱣ ᱛᱤᱧ ᱪᱤᱠᱟᱹᱱᱟ᱾ ᱦᱚᱞᱟ ᱥᱟᱨᱟ ᱧᱤᱫᱟᱹ ᱠᱚ ᱮᱱᱮᱡ ᱠᱟᱫᱟ᱾ ᱵᱟᱨ ᱫᱤᱱ ᱞᱮ ᱮᱱᱮᱡ ᱠᱟᱫᱟ, ᱢᱤᱫ ᱫᱤᱱ ᱫᱚ ᱵᱟᱝ᱾ ᱵᱩᱱᱩᱭ ᱞᱟᱹᱭ ᱩᱛᱟᱹᱨ ᱠᱮᱫᱟ, ᱞᱟᱹᱭ ᱫᱟ, "ᱫᱟᱫᱟ, ᱱᱚᱣᱟ ᱨᱩᱯ ᱫᱚ ᱵᱟᱹᱧ ᱧᱮᱞ ᱠᱟᱫ ᱛᱟᱭᱟ᱾" ᱤᱧ ᱫᱚ ᱟᱛᱳ ᱨᱮᱱ ᱦᱚᱲ ᱪᱮᱫ ᱮᱢ ᱪᱤᱠᱟᱹᱣ ᱠᱟᱫᱟ? ᱦᱮᱸ? ᱪᱮᱫ ᱮᱢ ᱪᱤᱠᱟᱹᱣ ᱠᱟᱫᱟ ᱟᱢ? ᱵᱩᱱᱩᱭ ᱞᱟᱹᱭ ᱩᱛᱟᱹᱨ ᱠᱮᱫᱟ, "ᱫᱟᱫᱟ, ᱱᱚᱣᱟ ᱨᱩᱯ ᱫᱚ ᱵᱟᱹᱧ ᱧᱮᱞ ᱠᱟᱫ ᱛᱟᱭᱟ᱾" ᱪᱮᱫ ᱮᱢ ᱪᱤᱠᱟᱹᱣ ᱠᱟᱫᱟ? ᱤᱧ ᱮᱱᱮᱡᱮᱫ ᱛᱟᱦᱮᱸᱧ᱾ ᱵᱟᱵᱟ ᱨᱮ᱾ ᱤᱧ ᱫᱚ ᱨᱟᱹᱥᱠᱟᱹ ᱨᱮᱫᱚ ᱤᱧ ᱫᱚ ᱤᱧᱟᱹᱜ ᱨᱩᱯ ᱵᱚᱫᱚᱞ ᱜᱚᱫᱚᱜᱼᱟ᱾ ᱵᱟᱝ, ᱤᱧ ᱦᱚᱸ ᱮᱱᱮᱡ ᱫᱚ᱾ ᱥᱤᱨᱤᱭᱟᱥᱞᱤ᱾ ᱢᱤᱫ ᱧᱤᱫᱟᱹ ᱮᱱᱮᱡ᱾ ᱟᱜᱮ ᱨᱮᱦᱚᱸ ᱚᱱᱠᱟ, ᱟᱞᱮ ᱟᱛᱳ ᱨᱮᱦᱚᱸ ᱚᱱᱠᱟᱭ ᱜᱮᱭᱟᱞᱮ, ᱪᱮᱫᱟᱜ ᱵᱟᱝ? ᱱᱚᱰᱮ ᱦᱚᱸ ᱦᱩᱭᱱᱟ᱾ ᱵᱟᱥᱛᱚᱵ ᱠᱟᱛᱷᱟ, ᱤᱧ ᱡᱩᱫᱤ ᱨᱟᱹᱥᱠᱟᱹ, ᱛᱟᱨᱯᱚᱨ ᱚᱱᱟ ᱚᱱ ᱢᱤᱫᱴᱮᱡ ᱠᱟᱛᱷᱟ, ᱢᱟᱱᱮ ᱱᱤᱭᱟᱹ ᱫᱚ ᱪᱮᱫ ᱤᱧ ᱞᱟᱹᱭᱟ, ᱥᱟᱹᱨᱤᱭᱟᱜ ᱠᱟᱱ ᱜᱮᱭᱟ ᱡᱮ ᱮᱛᱚᱦᱚᱵ ᱫᱚ ᱠᱤᱱᱛᱩ ᱩᱱᱠᱤᱱ ᱵᱟᱨᱭᱟ ᱠᱮᱢᱮᱨᱟᱢᱮᱱ, ᱩᱱᱤ ᱨᱟᱢ ᱨᱮᱱ ᱵᱟᱨᱭᱟ ᱡᱟᱦᱟᱸᱭ ᱜᱟᱛᱮ ᱠᱤᱱ ᱦᱮᱡ ᱠᱟᱱ ᱛᱟᱦᱮᱸ, ᱩᱱᱠᱤᱱ ᱡᱩᱫᱤ ᱵᱟᱹᱠᱤᱱ ᱮᱛᱚᱦᱚᱵ ᱠᱮᱭᱟ ᱠᱤᱱ ᱚᱱᱠᱟᱱᱟᱜ ᱵᱟᱹᱲᱤᱡ ᱠᱟᱛᱷᱟ ᱚᱱᱠᱟ ᱡᱚᱢᱚᱠ ᱵᱷᱟᱵᱮ, ᱛᱚ ᱦᱚᱭᱛᱚ ᱵᱟᱵᱚᱱ ᱮᱱᱮᱡ ᱠᱮᱭᱟ, ᱦᱮᱸ ᱥᱮ ᱵᱟᱝ, ᱦᱮᱸ? ए, कोई तो मुझे बोलो। क्या हुआ? मैंने कुछ गलत किया क्या? गलत मतलब तुम ऐसा ᱢᱟᱱᱟ ᱥᱚᱧᱡᱚᱭ ᱫᱚ ᱤᱧ ᱫᱚ ᱨᱟᱹᱜᱤ ᱜᱤᱧ ᱵᱩᱡᱷᱟᱹᱣ ᱫᱟ᱾ ऐसा ऐसा करके नाच रहे थे ना, वो डुएट वाला। डुएट वाला उधर? हाँ, हाँ। वो तो साइड डांसर था। ओ, तो हम साइड डांसर तो, वो वाला, वो रूप नहीं होता है, वो डांस होता है। वो हमारे असली रूप है। ᱟᱨ ᱤᱧ ᱫᱚ ᱡᱟᱹᱱᱤᱡ ᱵᱟᱝ, ᱤᱧ ᱫᱚ ᱵᱮᱥᱤ ᱢᱟᱱ ᱥᱚᱱᱢᱟᱱ ᱫᱚᱦᱚ ᱠᱟᱛᱮᱧ ᱮᱱᱮᱡ ᱠᱟᱱᱟ ᱚᱸᱰᱮ᱾ ᱱᱚᱣᱟ ᱠᱚᱫᱚ ᱢᱤᱫᱴᱟᱝ ᱢᱮᱢᱳᱨᱤ ᱛᱟᱦᱮᱸᱭᱮᱱᱟ᱾ ᱡᱟ, ᱤᱧᱟᱹᱜ ᱵᱟᱯᱞᱟ ᱨᱮ ᱡᱩᱫᱤ ᱱᱚᱝᱠᱟ ᱵᱟᱠᱚ ᱮᱱᱮᱡᱟ ᱥᱮ᱾ ᱚᱱᱟ ᱨᱮᱱᱟᱜ ᱵᱷᱤᱰᱤᱭᱳ ᱠᱚ ᱵᱮᱱᱟᱣ ᱯᱟᱲᱟᱣ ᱫᱟ᱾ ᱪᱚᱞᱚ᱾ ᱟᱢ ᱡᱟᱭᱜᱟ ᱞᱮ ᱛᱚ ᱪᱟᱞᱟᱜ ᱠᱟᱱᱟ ᱠᱚ ᱱᱩᱠᱩ, ᱟᱫᱚ ᱛᱤᱥ ᱧᱟᱯᱟᱢ ᱦᱩᱭᱩᱜᱼᱟ ᱵᱟᱲᱟᱭ ᱵᱟᱹᱱᱩᱜᱼᱟ᱾ ᱫᱮᱠᱷᱟ ᱡᱟᱠ, ᱟᱨ ᱱᱤᱭᱟᱹ ᱯᱚᱨᱮ ᱪᱮᱫ ᱯᱞᱟᱱ ᱦᱩᱭᱩᱜ ᱠᱟᱱᱟ᱾ ᱫᱟᱨᱡᱤᱞᱤᱝ ᱪᱟᱞᱟᱜ ᱯᱞᱟᱱ ᱢᱟ ᱯᱷᱩᱞᱯᱷᱤᱞ ᱜᱮ ᱦᱟᱸᱜ ᱠᱮᱱᱥᱮᱞ᱾ ᱦᱮᱸ, ᱢᱮᱥᱮᱡᱽ ᱜᱮ ᱵᱟᱝ ᱵᱚᱞᱚ ᱠᱟᱱᱟ ᱮᱠᱷᱚᱱᱳ᱾ ᱛᱚ ᱫᱮᱠᱷᱤ ᱛᱤᱱᱟᱹᱜ ᱪᱮᱫ ᱦᱩᱭᱩᱜ ᱠᱟᱱᱟ᱾ ᱡᱮᱨᱤ? ᱟᱯᱮ ᱵᱚᱞᱚ ᱠᱟᱱ ᱛᱟᱯᱮᱭᱟ? ᱢᱮᱥᱮᱡᱽ ᱫᱚ ᱵᱚᱞᱚ ᱠᱟᱱᱟ, ᱠᱤᱱᱛᱩ ᱴᱟᱠᱟ ᱮᱠᱷᱚᱱᱳ ᱟᱹᱣᱨᱤ ᱵᱚᱞᱚ᱾ ᱪᱮᱫ ᱯᱮ ᱢᱮᱱᱫᱟ? ᱤᱧᱟᱹᱜ ᱢᱮᱥᱮᱡᱽ ᱵᱚᱞᱚ ᱠᱟᱱᱟ᱾ ᱟᱯᱮ ᱥᱮᱫ ᱢᱮᱥᱮᱡᱽ ᱪᱮᱠ ᱠᱟᱛᱤᱧ ᱵᱤᱱ, ᱯᱷᱚᱨᱮᱱᱰ᱾ ᱤᱧ ᱫᱚ ᱯᱟᱥᱮᱡ ᱟᱫᱚ ᱮᱭ ᱡᱚᱱᱚ᱾ ᱛᱚ ᱚᱱᱟ ᱦᱚᱛᱮᱡ ᱛᱮ, ᱮᱭ, ᱪᱟᱞᱟᱜ ᱠᱟᱱᱟ ᱯᱮ, ᱪᱤᱠᱟᱹ ᱯᱮ ᱟᱹᱭᱠᱟᱹᱣ ᱫᱟ? ᱟᱹᱭᱠᱟᱹᱣ ᱫᱟᱞᱮ ᱟᱹᱰᱤ ᱞᱟᱸᱜᱟ᱾ ᱞᱟᱸᱜᱟ᱾ ᱦᱚᱞᱟ ᱧᱤᱫᱟᱹ ᱨᱮᱱᱟᱜ ᱯᱮ ᱫᱤᱱ ᱫᱷᱚᱨᱮ ᱵᱟᱞᱮ ᱡᱟᱹᱯᱤᱫ ᱠᱟᱫᱟ᱾ ᱱᱚᱣᱟ ᱫᱚ ᱟᱢ ᱵᱷᱩᱞᱮᱢ ᱞᱟᱹᱭᱫᱟ, ᱟᱢ ᱠᱤᱱᱛᱩ ᱡᱚᱠᱷᱚᱱ ᱢᱚᱱ ᱛᱚᱠᱷᱚᱱᱮᱢ ᱡᱟᱹᱯᱤᱫ ᱮᱫ ᱛᱟᱦᱮᱸᱫ᱾ ᱩᱱᱤ ᱥᱟᱨᱟ ᱫᱤᱱᱮ ᱡᱟᱹᱯᱤᱫᱟ, ᱱᱩᱭ ᱱᱤᱭᱟᱹ ᱠᱟᱛᱷᱟ ᱢᱟᱱᱟᱜ ᱠᱟᱱᱟ᱾ ᱯᱨᱚᱥᱮᱱ ᱫᱟ ᱦᱚᱸᱭ ᱞᱟᱹᱭ ᱩᱛᱟᱹᱨ ᱠᱮᱫᱟ, ᱞᱟᱹᱭᱫᱟᱭ, "ছেলেটা কিন্তু একটু বেশিই ঘুমায়।" ᱦᱮᱸ, ᱵᱟᱠᱷᱟᱱ ᱫᱚ ᱵᱮᱸᱜᱮᱫ ᱫᱚᱦᱚ ᱞᱮᱠᱷᱟᱱ ᱫᱚ ᱦᱚᱲᱢᱚ ᱠᱷᱚᱛᱤᱜᱼᱟ ᱥᱮ᱾ ᱛᱟᱦᱞᱮ ᱚᱠᱟ ᱢᱚᱪᱟ ᱛᱮᱢ ᱞᱟᱹᱭᱫᱟ 3 ᱫᱤᱱ ᱫᱷᱚᱨᱮ ᱵᱟᱞᱮ ᱡᱟᱹᱯᱤᱫ ᱠᱟᱫᱟ? ᱚᱱᱟ ᱫᱚ ᱞᱟᱹᱭᱟᱜ ᱦᱩᱭᱩᱜᱼᱟ᱾ ᱪᱚᱞᱚ, ᱛᱟᱦᱞᱮ ᱪᱟᱞᱟᱣ ᱞᱮᱱ ᱜᱮ ᱩᱱᱠᱩ ᱫᱚ ᱵᱷᱟᱹᱭ᱾ ᱵᱟᱭ ᱵᱟᱭ᱾ ᱮ, ᱥᱚᱨᱚᱵ ᱵᱟᱝ ᱠᱟᱱᱟ ᱛᱚ ᱱᱚᱣᱟ ᱫᱚ? ᱱᱚᱣᱟ ᱫᱚ ᱠᱟᱢᱟᱠᱠᱷᱟ ᱠᱟᱱᱟ᱾ ᱱᱚᱣᱟ ᱛᱮᱜᱮ ᱛᱚ ᱪᱟᱞᱟᱣ ᱠᱚ ᱞᱟᱹᱭ ᱠᱮᱜᱼᱟ᱾ ᱱᱚᱣᱟ ᱠᱟᱱ ᱜᱮᱭᱟ᱾ ᱚᱠᱟᱨᱮ ᱤᱭᱟᱹᱜᱼᱟ? ᱯᱟᱲᱦᱟᱣ ᱢᱮᱱᱟᱜᱼᱟ, ᱠᱤᱪᱷᱩ ᱢᱮᱱᱟᱜᱼᱟ, ᱠᱤᱪᱷᱩ ᱢᱮᱱᱟᱜᱼᱟ᱾ ᱧᱟᱢ ᱟᱠᱚ, ᱩᱱᱠᱩ ᱦᱚᱸᱠᱚ ᱧᱟᱢ, ᱩᱱᱠᱩ ᱦᱚᱸᱠᱚ ᱧᱟᱢ᱾ ᱮ, ᱫᱮᱡᱚᱜ᱾ ᱩᱱᱠᱩ ᱦᱚᱸᱠᱚ ᱧᱟᱢ ᱟᱠᱚ ᱵᱟᱝ? ᱡᱟᱜᱮ ᱪᱟᱞᱟᱣ ᱱᱟᱠᱚ᱾ ᱟᱨ ᱛᱤᱥ ᱡᱟᱜᱮ ᱪᱟᱞᱟᱣ ᱱᱟᱠᱚ᱾ ᱟᱫᱚ ᱛᱤᱥ ᱧᱟᱯᱟᱢ ᱦᱩᱭᱩᱜᱼᱟ, ᱚᱠᱚᱭ ᱵᱟᱞᱮ ᱵᱟᱲᱟᱭᱟ᱾ ᱡᱚᱠᱷᱚᱱ ᱡᱮᱫᱤᱱ ᱯᱷᱮᱭᱟᱨᱣᱮᱞ ᱢᱟᱱᱮ ᱦᱩᱭᱮᱱ ᱛᱟᱞᱮᱭᱟ, ᱚᱱᱟ ᱯᱚᱨ ᱟᱞᱮ ᱯᱞᱟᱱᱮᱫ ᱛᱟᱦᱮᱸ ᱞᱮ ᱡᱮ ᱫᱤᱫᱤᱭᱟᱜ ᱵᱟᱯᱞᱟ ᱨᱮ ᱧᱟᱯᱟᱢ ᱦᱩᱭᱩᱜᱼᱟ, ᱵᱟᱴ ᱚᱱᱟ ᱦᱤᱡᱩᱜ ᱠᱟᱱᱟ, ᱦᱤᱡᱩᱜ ᱠᱟᱱᱟ, ᱦᱤᱡᱩᱜ ᱟᱠᱚ, ᱦᱤᱡᱩᱜ ᱟᱠᱚ, ᱱᱚᱣᱟ ᱜᱮ ᱟᱹᱰᱤ ᱨᱟᱹᱥᱠᱟᱹ ᱟᱹᱭᱠᱟᱹᱜ ᱠᱟᱱ ᱛᱟᱦᱮᱸᱫ᱾ ᱛᱤᱥ ᱠᱚᱨᱮ ᱡᱮ ᱫᱤᱱ ᱠᱚ ᱛᱟᱵ ᱪᱟᱵᱟᱭᱮᱱᱟ, ᱯᱟᱛᱛᱟ ᱵᱟᱝ ᱧᱟᱢ ᱞᱮᱱᱟ᱾ ᱛᱚ ᱪᱚᱞᱚ᱾